ᱢᱤᱫ ᱡᱟᱹᱛᱤ ᱢᱤᱫ ᱫᱷᱚᱨᱚᱢ, ᱦᱚᱲᱮ ᱩᱫᱩᱜ ᱥᱟᱹᱨᱤ ᱫᱷᱚᱨᱚᱢ, ᱥᱟᱹᱨᱤ ᱫᱷᱚᱨᱚᱢ ᱨᱮᱱᱟᱜ ᱟᱹᱨᱤᱪᱟᱹᱞᱤ ᱡᱟᱦᱟᱸ ᱫᱚ ᱡᱚᱢᱥᱤᱢ ᱵᱤᱱᱛᱤ ᱛᱟᱞᱟᱛᱮ ᱯᱷᱩᱴᱮᱞ ᱟᱠᱟᱫ ᱛᱟᱵᱚᱱᱟᱭ ᱥᱟᱹᱨᱤ ᱫᱷᱚᱨᱚᱢ ᱜᱨᱚᱱᱛᱷᱚ ᱨᱩᱯ ᱨᱮ᱾ ᱦᱚᱲ ᱜᱮ ᱱᱚᱝᱠᱟ ᱫᱚ ᱦᱟᱺᱰᱤ ᱠᱚ ᱤᱫᱤ ᱜᱮᱭᱟ ᱠᱚ ᱡᱟᱦᱮᱨ ᱛᱮ᱾ ᱟᱫᱚ ᱪᱮᱫᱟᱜ ᱤᱫᱤᱭᱟᱠᱚ, ᱪᱮᱫᱟᱜ ᱵᱟᱠᱚ ᱤᱫᱤᱭᱟ, ᱱᱤᱭᱟᱹ ᱜᱮ ᱠᱩᱠᱞᱤ ᱨᱚᱯᱚᱲ ᱨᱮᱱᱟᱜ ᱛᱮᱦᱮᱧᱟᱜ ᱯᱟᱨᱴ ᱚᱝᱥᱚ ᱢᱮᱱᱟᱜ ᱡᱟᱦᱮᱨ ᱛᱷᱟᱱ ᱨᱮ ᱡᱟᱦᱮᱨ ᱮᱨᱟᱭ ᱢᱟᱲᱛᱮ ᱠᱟᱱ ᱠᱷᱟᱹᱛᱤᱨ ᱛᱮ ᱡᱟᱦᱮᱨ ᱛᱷᱟᱱ ᱨᱮᱫᱚ ᱟᱵᱚᱣᱟᱜ ᱦᱟᱺᱰᱤ ᱵᱟᱝ ᱪᱟᱞᱟᱜᱼᱟ᱾ ᱟᱵᱚ ᱡᱩᱫᱤ ᱡᱚᱢᱥᱤᱢ ᱵᱤᱱᱛᱤ ᱨᱮᱵᱚᱱ ᱵᱚᱞᱚᱱᱟ, ᱧᱮᱞᱟᱵᱚᱱ ᱥᱟᱹᱨᱤ ᱫᱷᱚᱨᱚᱢ ᱜᱨᱚᱱᱛᱷᱚ ᱥᱟᱥᱛᱚᱨ ᱠᱟᱛᱷᱟ ᱡᱚᱢᱥᱤᱢ ᱵᱤᱱᱛᱤ ᱨᱮᱵᱚᱱ ᱵᱚᱞᱚ ᱞᱮᱱᱠᱷᱟᱱ ᱧᱮᱞᱟᱵᱚᱱ ᱡᱮ ᱦᱟᱺᱰᱤ ᱨᱮᱱᱟᱜ ᱞᱟᱹᱠᱛᱤ ᱦᱩᱭ ᱞᱮᱱᱟ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱟᱜ ᱵᱚᱭᱦᱟ ᱥᱟᱹᱜᱟᱹᱭ ᱫᱷᱩᱲᱤ ᱠᱟᱛᱮ ᱛᱤᱨᱤ ᱡᱩᱨᱤ ᱨᱮ ᱜᱟᱯᱟᱱ ᱠᱤᱱ ᱞᱟᱹᱜᱤᱫ᱾ ᱠᱟᱛᱷᱟ ᱨᱮ ᱦᱮᱡ ᱮᱱᱟ, ᱡᱟᱦᱟᱸ ᱫᱚ ᱡᱟᱦᱮᱨ ᱨᱮ ᱟᱭᱢᱟ ᱴᱚᱴᱷᱟ ᱨᱮ ᱫᱤᱥᱚᱜ ᱠᱟᱱᱟ ᱦᱟᱺᱰᱤ ᱠᱚ ᱤᱫᱤᱭᱮᱫᱟ, ᱡᱟᱦᱟᱸ ᱫᱚ ᱵᱩᱞᱚᱜ ᱠᱟᱱ ᱛᱟᱠᱚ ᱡᱟᱦᱮᱨ ᱨᱮ ᱯᱚᱵᱤᱛᱨᱚᱛᱚᱢᱚ, ᱡᱟᱦᱟᱸ ᱫᱚ ᱡᱟᱦᱮᱨ ᱨᱮ ᱦᱟᱺᱰᱤ ᱵᱟᱭ ᱠᱩᱥᱤᱭᱟᱜᱼᱟᱭ, ᱚᱸᱰᱮ ᱵᱚᱱ ᱤᱫᱤ ᱠᱟᱛᱮ ᱵᱚᱱ ᱵᱚᱸᱜᱟᱭᱮᱫ ᱛᱮ ᱡᱟᱦᱮᱨ ᱵᱚᱱ ᱟᱵᱚᱱᱟᱜ ᱫᱷᱚᱨᱚᱢ ᱥᱛᱷᱟᱱ ᱟᱵᱚ ᱜᱮᱵᱚᱱ ᱵᱟᱹᱲᱤᱡ ᱮᱫᱟ, ᱢᱤᱫ ᱞᱮᱠᱟ ᱞᱟᱹᱭ ᱜᱟᱱᱚᱜᱼᱟ᱾ ᱚᱱᱟ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚᱧ ᱧᱟᱢ ᱠᱟᱫᱮᱭᱟ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱛᱟᱞᱟᱛᱮ ᱫᱮᱥ ᱫᱤᱥᱚᱢ ᱨᱮᱱᱟᱜ ᱚᱱᱟ ᱟᱹᱰᱤ ᱠᱟᱞᱪᱟᱨ ᱥᱟᱱᱟᱢᱟᱜ ᱥᱟᱵ ᱨᱟᱠᱟᱵ ᱨᱮᱱᱟᱜ ᱪᱮᱥᱴᱟᱭᱮᱫᱟᱭ, ᱡᱟᱛᱮ ᱥᱟᱱᱛᱟᱲ ᱡᱟᱹᱛᱤ ᱠᱚ ᱟᱠᱚᱣᱟᱜ ᱫᱷᱟᱨᱟ ᱨᱮ ᱥᱮ ᱟᱠᱚᱣᱟᱜ ᱡᱟᱹᱛᱤ ᱨᱮᱠᱚ ᱛᱟᱦᱮᱱ ᱢᱟ, ᱟᱠᱚᱣᱟᱜ ᱟᱹᱨᱤᱪᱟᱹᱞᱤ ᱨᱮᱠᱚ ᱛᱟᱦᱮᱱ ᱢᱟ, ᱦᱟᱱᱛᱮ ᱱᱟᱛᱮ ᱦᱤᱨᱤᱡ ᱯᱟᱹᱥᱤᱨ ᱵᱟᱠᱚ ᱥᱮᱱᱚᱜ ᱢᱟ᱾ ᱚᱱᱟ ᱡᱤᱱᱤᱥ ᱫᱚ, ᱚᱱᱟ ᱞᱟᱹᱜᱤᱫ ᱜᱮ ᱢᱤᱫ ᱡᱟᱹᱛᱤ ᱢᱤᱫ ᱫᱷᱚᱨᱚᱢ, ᱦᱚᱲᱮ ᱩᱫᱩᱜ ᱥᱟᱹᱨᱤ ᱫᱷᱚᱨᱚᱢ, ᱥᱟᱹᱨᱤ ᱫᱷᱚᱨᱚᱢ ᱨᱮᱱᱟᱜ ᱟᱹᱨᱤᱪᱟᱹᱞᱤ ᱡᱟᱦᱟᱸ ᱫᱚ ᱡᱚᱢᱥᱤᱢ ᱵᱤᱱᱛᱤ ᱛᱟᱞᱟᱛᱮ ᱯᱷᱩᱴᱮᱞ ᱠᱟᱫ ᱛᱟᱵᱚᱱᱟᱭ ᱥᱟᱹᱨᱤ ᱫᱷᱚᱨᱚᱢ ᱜᱨᱚᱱᱛᱷᱚ ᱨᱩᱯ ᱨᱮ᱾ ᱟᱨ ᱱᱤᱛᱚᱝ ᱚᱱᱟ ᱠᱟᱛᱷᱟ ᱜᱤᱧ ᱥᱟᱵ ᱨᱟᱠᱟᱵᱟ, ᱡᱟᱦᱟᱸ ᱫᱚ ᱟᱵᱚ ᱵᱚᱱ ᱵᱟᱰᱟᱭᱟ ᱡᱟᱦᱮᱨ ᱨᱮ ᱵᱚᱸᱜᱟ ᱵᱩᱨᱩ ᱤᱫᱤ ᱞᱮᱠᱷᱟᱱ ᱟᱭᱢᱟ ᱠᱩᱠᱞᱤ ᱨᱚᱯᱚᱲ ᱦᱩᱭᱩᱜ ᱠᱟᱱᱟ᱾ ᱛᱟᱨ ᱢᱚᱫᱽᱫᱷᱮ ᱨᱮ ᱢᱤᱫᱴᱮᱱ ᱱᱤᱛᱚᱝ ᱱᱟᱦᱟᱜ ᱡᱟᱦᱟᱸ ᱫᱤᱥᱚᱜ ᱠᱟᱱ ᱛᱟᱵᱚᱱᱟ, ᱟᱹᱰᱤ ᱦᱚᱲ ᱜᱮ ᱱᱚᱝᱠᱟ ᱫᱤᱥᱚᱜ ᱜᱮ ᱦᱟᱺᱰᱤ ᱠᱚ ᱤᱫᱤ ᱜᱮᱭᱟ ᱠᱚ ᱡᱟᱦᱮᱨ ᱛᱮ᱾ ᱟᱫᱚ ᱪᱮᱫᱟᱜ ᱤᱫᱤᱭᱟᱠᱚ, ᱪᱮᱫᱟᱜ ᱵᱟᱠᱚ ᱤᱫᱤᱭᱟ, ᱱᱤᱭᱟᱹ ᱜᱮ ᱠᱩᱠᱞᱤ ᱨᱚᱯᱚᱲ ᱨᱮᱱᱟᱜ ᱛᱮᱦᱮᱧᱟᱜ ᱯᱟᱨᱴ ᱚᱝᱥᱚ ᱢᱮᱱᱟᱜ ᱠᱷᱟᱡ᱾ ᱯᱳᱭᱞᱳ ᱨᱮ ᱜᱩᱨᱩ ᱵᱟᱵᱟ ᱡᱚᱦᱟᱨ ᱜᱮ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱡᱟᱦᱟᱸ ᱱᱚᱰᱮ ᱟᱵᱚ ᱵᱚᱱ ᱧᱮᱞ ᱠᱟᱫᱟ, ᱢᱟᱜᱽ ᱥᱤᱢ ᱦᱩᱭᱩᱜ, ᱵᱟᱦᱟ ᱦᱩᱭᱩᱜ, ᱢᱟᱜ ᱢᱚᱬᱮ ᱦᱩᱭᱩᱜ, ᱡᱟᱦᱟᱸ ᱜᱮ ᱵᱚᱸᱜᱟ ᱵᱩᱨᱩ ᱦᱩᱭᱩᱜ, ᱟᱵᱚ ᱟᱹᱰᱤ ᱦᱚᱲ ᱠᱚ ᱢᱟᱱᱮ ᱪᱤᱛᱟᱹᱨ ᱠᱚ ᱢᱟᱱᱮ ᱯᱷᱮᱥᱵᱩᱠ ᱠᱚᱨᱮ ᱫᱤᱥᱚᱜ ᱜᱮᱭᱟ ᱡᱮ ᱴᱩᱠᱩᱡ ᱠᱚ ᱫᱤᱯᱤᱞ ᱠᱟᱛᱮ ᱠᱚ ᱤᱫᱤ ᱜᱮᱭᱟ᱾ ᱛᱮᱦᱮᱧ ᱫᱚ ᱪᱮᱫᱟᱜ ᱱᱚᱰᱮ ᱵᱟᱵᱚᱱ ᱟᱹᱜᱩᱭ ᱜᱮᱭᱟ ᱥᱮ ᱵᱟᱵᱚ ᱵᱚᱸᱜᱟᱭ ᱜᱮᱭᱟ ᱠᱷᱟᱡ? ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱫᱮᱥ ᱫᱤᱥᱚᱢ ᱨᱮᱱ ᱤᱧ ᱨᱮᱱ ᱥᱟᱹᱨᱤ ᱫᱷᱚᱨᱚᱢ ᱮᱸᱜᱟᱧ ᱟᱹᱯᱩᱧ ᱛᱟᱠᱚ ᱴᱷᱮᱱ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱡᱟᱦᱮᱨ ᱨᱮᱱ ᱡᱟᱦᱟᱸᱭ ᱵᱚᱸᱜᱟ ᱵᱩᱨᱩ ᱢᱮᱱᱟᱜ ᱠᱚᱫᱚ, ᱱᱩᱠᱩ ᱫᱚ ᱟᱫᱣᱟ ᱪᱟᱣᱞᱮ ᱨᱮᱱ ᱠᱟᱱᱟ ᱠᱚ, ᱩᱯᱮᱞ ᱵᱚᱸᱜᱟ ᱠᱟᱱᱟ ᱠᱚ᱾ ᱱᱩᱠᱩ ᱡᱟᱦᱟᱸ ᱨᱮ ᱩᱯᱮᱞ ᱵᱚᱸᱜᱟ ᱠᱟᱱ ᱫᱚᱠᱚ, ᱡᱟᱦᱟᱸ ᱟᱫᱣᱟ ᱪᱟᱣᱞᱮ ᱨᱮᱠᱚ ᱟᱹᱛᱤᱧ ᱫᱚ, ᱚᱸᱰᱮ ᱫᱚ ᱦᱟᱺᱰᱤ ᱵᱟᱝ ᱪᱟᱞᱟᱜᱼᱟ᱾ ᱡᱟᱦᱟᱸᱭ ᱫᱚ ᱛᱮᱠᱮ ᱪᱟᱣᱞᱮ ᱨᱮᱱ ᱵᱚᱸᱜᱟ ᱠᱟᱱᱟ ᱠᱚ, ᱦᱟᱯᱲᱟᱢ ᱠᱚ ᱠᱟᱱᱟ ᱠᱚ, ᱜᱚᱡ ᱠᱟᱛᱮ ᱠᱚ ᱵᱚᱸᱜᱟ ᱨᱩᱣᱟᱹᱲ ᱠᱟᱱᱟ, ᱡᱟᱦᱟᱸ ᱫᱚ ᱛᱮᱠᱮ ᱪᱟᱣᱞᱮ ᱠᱟᱱᱟ, ᱜᱚᱡ ᱪᱟᱣᱞᱮ ᱠᱟᱱᱟ, ᱚᱱᱟ ᱨᱮᱱᱟᱜ ᱦᱟᱺᱰᱤ ᱫᱚᱦᱚ ᱟᱠᱟᱱᱟ᱾ ᱚᱱᱟ ᱛᱮᱠᱮ ᱪᱟᱣᱞᱮ ᱨᱮ ᱡᱟᱦᱟᱸᱭ ᱵᱚᱸᱜᱟ ᱠᱚ ᱟᱹᱛᱤᱧᱟ, ᱚᱸᱰᱮ ᱜᱮ ᱦᱟᱺᱰᱤ ᱫᱚ ᱪᱟᱞᱟᱜᱼᱟ᱾ ᱚᱱᱟᱛᱮ ᱟᱵᱚᱨᱮᱱ ᱡᱟᱦᱟᱸᱭ ᱟᱵᱚ ᱡᱟᱦᱮᱨ ᱵᱚᱸᱜᱟ ᱠᱚ, ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ, ᱜᱚᱸᱥᱟᱭ ᱮᱨᱟ, ᱟᱵᱚ ᱠᱟᱨᱟᱢ ᱵᱚᱸᱜᱟ, ᱟᱵᱜᱮ ᱵᱚᱸᱜᱟ, ᱡᱚᱢᱥᱤᱢ ᱵᱚᱸᱜᱟ, ᱟᱵᱚ ᱠᱷᱚᱸᱰ ᱨᱮᱱ ᱜᱚᱲᱟ ᱵᱚᱸᱜᱟ, ᱚᱠᱚᱭ ᱦᱚᱸ ᱡᱟᱦᱟᱸ ᱟᱫᱣᱟ ᱪᱟᱣᱞᱮ ᱨᱮᱱᱟᱜ ᱠᱷᱚᱸᱰ ᱵᱚᱱ ᱵᱮᱱᱟᱣ, ᱠᱷᱚᱸᱰ ᱪᱮᱛᱟᱱ ᱨᱮᱵᱚᱱ ᱵᱷᱤᱛᱨᱤ ᱨᱮᱵᱚᱱ ᱟᱹᱛᱤᱧ ᱠᱚᱫᱚ, ᱱᱩᱠᱩ ᱚᱠᱚᱭ ᱦᱚᱸ ᱱᱚᱣᱟ ᱟᱵᱚ ᱦᱟᱺᱰᱤ ᱵᱟᱠᱚ ᱪᱚᱞᱟ᱾ ᱚᱱᱟᱛᱮ ᱡᱟᱦᱮᱨ ᱛᱷᱟᱱ ᱨᱮ ᱡᱟᱦᱮᱨ ᱮᱨᱟᱭ ᱢᱟᱲᱛᱮ ᱠᱟᱱ ᱠᱷᱟᱹᱛᱤᱨ ᱛᱮ ᱡᱟᱦᱮᱨ ᱛᱷᱟᱱ ᱨᱮᱫᱚ ᱟᱵᱚᱣᱟᱜ ᱦᱟᱺᱰᱤ ᱵᱟᱝ ᱪᱟᱞᱟᱜᱼᱟ᱾ ᱡᱟᱦᱮᱨ ᱮᱨᱟ ᱦᱟᱺᱰᱤ ᱵᱟᱭ ᱪᱚᱞᱟ᱾ ᱟᱵᱚ ᱢᱟᱨᱟᱝ ᱵᱩᱨᱩ ᱡᱟᱦᱮᱨ ᱛᱷᱟᱱ ᱨᱮ ᱦᱟᱯᱲᱟᱢ ᱠᱚ ᱟᱹᱭᱩᱨ ᱥᱩᱛᱩᱜ ᱨᱮ ᱢᱮᱱᱟᱭ ᱨᱮᱦᱚᱸ, ᱟᱵᱚ ᱫᱚ ᱡᱚᱠᱷᱚᱱ ᱡᱟᱦᱮᱨ ᱛᱷᱟᱱ ᱦᱩᱭᱩᱜᱼᱟ, ᱟᱫᱣᱟ ᱪᱟᱣᱞᱮ ᱨᱮ ᱡᱚᱠᱷᱚᱱ ᱱᱩᱭ ᱟᱹᱛᱤᱧᱚᱜᱼᱟ, ᱚᱸᱰᱮ ᱦᱟᱺᱰᱤ ᱵᱟᱭ ᱪᱚᱞᱟ᱾ ᱡᱚᱠᱷᱚᱱ ᱛᱮᱠᱮ ᱪᱟᱣᱞᱮ ᱨᱮ ᱟᱹᱛᱤᱧᱚᱜᱼᱟᱭ, ᱡᱚᱠᱷᱚᱱ ᱦᱟᱯᱲᱟᱢ ᱠᱚ ᱟᱹᱭᱩᱨ ᱠᱚᱣᱟᱭ, ᱟᱵᱚ ᱛᱮᱠᱮ ᱪᱟᱣᱞᱮ ᱵᱟᱵᱚᱱ, ᱦᱟᱯᱲᱟᱢ ᱠᱚ ᱢᱟᱨᱟᱝ ᱵᱩᱨᱩ ᱵᱟᱵᱚᱱ ᱮᱢᱟᱭ ᱠᱷᱟᱱ ᱫᱚ ᱟᱵᱚ ᱦᱟᱯᱲᱟᱢ ᱠᱚ ᱵᱟᱠᱚ ᱟᱛᱟᱝᱟ᱾ ᱚᱱᱟ ᱥᱟᱶᱨᱮ ᱟᱵᱚ ᱵᱷᱟᱸᱰᱟᱱ ᱨᱮ ᱟᱵᱚ ᱚᱱᱠᱟᱱᱟᱜ ᱡᱟᱦᱟᱸ ᱠᱟᱹᱢᱤ ᱦᱚᱨᱟ ᱢᱮᱱᱟᱜ ᱫᱚ, ᱜᱩᱡᱩᱜ ᱜᱩᱨᱩᱜ ᱨᱮ, ᱛᱮᱞ ᱱᱟᱦᱟᱱ ᱨᱮ, ᱢᱟᱨᱟᱝ ᱵᱩᱨᱩ ᱥᱮ ᱵᱷᱤᱛᱟᱹᱨ ᱨᱮ ᱦᱟᱯᱲᱟᱢ ᱠᱚ ᱵᱟᱦᱟ ᱨᱮ, ᱥᱚᱦᱨᱟᱭ ᱨᱮ ᱮᱢᱟ ᱠᱚ ᱚᱠᱛᱚ ᱨᱮ ᱦᱟᱺᱰᱤ ᱢᱟᱨᱟᱝ ᱵᱩᱨᱩᱭ ᱮᱢ ᱠᱟᱛᱮᱫ ᱦᱟᱯᱲᱟᱢ ᱠᱚ ᱛᱚᱵᱮ ᱠᱚ ᱧᱩᱭᱟ᱾ ᱢᱟᱨᱟᱝ ᱵᱩᱨᱩ ᱡᱩᱫᱤ ᱦᱟᱺᱰᱤ ᱵᱟᱵᱚᱱ ᱮᱢᱟ ᱫᱮᱭᱟ, ᱛᱟᱦᱚᱞᱮ ᱦᱟᱯᱲᱟᱢ ᱠᱚ ᱦᱟᱺᱰᱤ ᱵᱟᱠᱚ ᱟᱛᱟᱝᱟ᱾ ᱚᱱᱟ ᱢᱮᱱᱟᱜ, ᱥᱮᱨᱣᱟ ᱢᱮᱱᱟᱜ ᱛᱟᱵᱚᱱᱟ᱾ ᱛᱟᱦᱚᱞᱮ ᱚᱱᱟ ᱦᱚᱛᱮᱡ ᱛᱮ ᱱᱚᱣᱟ ᱡᱟᱦᱮᱨ ᱛᱷᱟᱱ ᱨᱮᱫᱚ ᱦᱟᱺᱰᱤ ᱫᱚ ᱵᱟᱝ ᱠᱟᱱᱟ, ᱱᱚᱰᱮ ᱫᱚ ᱦᱟᱺᱰᱤ ᱵᱟᱝ ᱦᱤᱡᱩᱜᱼᱟ᱾ ᱱᱚᱜᱼᱚ ᱱᱚᱣᱟ ᱠᱟᱛᱷᱟ᱾ ᱮᱠᱫᱚᱢ, ᱡᱟᱦᱟᱸ ᱠᱟᱛᱷᱟ ᱨᱮ ᱤᱧ ᱠᱩᱠᱞᱤ ᱠᱟᱱ ᱛᱟᱦᱮᱸᱫ, ᱟᱭᱢᱟ ᱤᱫᱤ ᱠᱟᱛᱮ ᱧᱮᱞᱚᱜ ᱠᱟᱱ ᱛᱟᱦᱮᱸᱫ ᱛᱚ, ᱠᱤᱪᱷᱩ ᱠᱤᱪᱷᱩ ᱢᱟᱨᱮ ᱠᱚ ᱡᱟᱦᱟᱸᱭ ᱠᱚ ᱵᱚᱸᱜᱟᱭ ᱫᱟᱠᱚ, ᱢᱟᱱᱮ ᱟᱵᱚ ᱥᱟᱱᱛᱟᱲ ᱥᱟᱶᱛᱟ ᱨᱮ ᱱᱤᱭᱟᱹ ᱜᱮᱭᱟ ᱡᱮ, ᱡᱟᱦᱟᱸ ᱞᱟᱹᱭ ᱠᱮᱫᱟ ᱟᱢᱟᱜ ᱠᱟᱛᱷᱟ ᱛᱮᱜᱮ ᱪᱟᱞᱟᱜ ᱠᱷᱟᱡ, ᱢᱤᱫ ᱞᱮᱠᱟ ᱞᱟᱹᱭ ᱜᱟᱱᱚᱜᱼᱟ, ᱚᱠᱚᱭ ᱞᱟᱹᱜᱤᱫ ᱥᱤᱨᱡᱚᱱ ᱮᱱᱟ ᱦᱟᱺᱰᱤ, ᱚᱱᱟ ᱦᱚᱸ ᱵᱟᱰᱟᱭᱚᱜᱼᱟ, ᱟᱨ ᱚᱠᱚᱭ ᱞᱟᱹᱜᱤᱫ ᱵᱟᱝ ᱠᱟᱱᱟ, ᱟᱨ ᱩᱱᱠᱩ ᱦᱚᱸᱢ ᱮᱢᱟᱣ ᱠᱟᱱᱟ᱾ ᱟᱢ ᱱᱤᱭᱟᱹ ᱪᱮᱫ ᱮᱢ ᱞᱟᱹᱭᱟ? ᱵᱤᱱᱛᱤ ᱠᱟᱛᱷᱟ ᱨᱮ ᱡᱩᱫᱤ ᱪᱟᱞᱟᱜ ᱠᱷᱟᱱ ᱵᱚᱱ ᱠᱟᱹᱴᱤᱡ, ᱪᱮᱫ ᱮᱢ ᱞᱟᱹᱭᱟ ᱠᱷᱟᱡ? ᱟᱵᱚ ᱡᱩᱫᱤ ᱡᱚᱢᱥᱤᱢ ᱵᱤᱱᱛᱤ ᱨᱮᱵᱚᱱ ᱵᱚᱞᱚᱱᱟ, ᱧᱮᱞᱟᱵᱚᱱ, ᱥᱟᱹᱨᱤ ᱫᱷᱚᱨᱚᱢ ᱜᱨᱚᱱᱛᱷᱚ ᱥᱟᱥᱛᱚᱨ ᱠᱟᱛᱷᱟ ᱡᱚᱢᱥᱤᱢ ᱵᱤᱱᱛᱤ ᱨᱮᱵᱚᱱ ᱵᱚᱞᱚ ᱞᱮᱱᱠᱷᱟᱱ ᱧᱮᱞᱟᱵᱚᱱ ᱡᱮ ᱦᱟᱺᱰᱤ ᱨᱮᱱᱟᱜ ᱞᱟᱹᱠᱛᱤ ᱦᱩᱭ ᱞᱮᱱᱟ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱟᱜ ᱵᱚᱭᱦᱟ ᱥᱟᱹᱜᱟᱹᱭ ᱫᱷᱩᱲᱤ ᱠᱟᱛᱮ ᱛᱤᱨᱤ ᱡᱩᱨᱤ ᱨᱮ ᱜᱟᱯᱟᱱ ᱠᱤᱱ ᱞᱟᱹᱜᱤᱫ᱾ ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱟᱹᱰᱤ, ᱢᱟᱱᱮ, ᱢᱟᱨᱟᱝ ᱦᱟᱯᱲᱟᱜ ᱠᱤᱱ ᱦᱟᱨᱟᱭᱮᱱᱟ, ᱮᱫᱮᱞ ᱠᱟᱯᱟᱴᱮ ᱡᱷᱟᱢᱟᱴ ᱮᱱᱟ, ᱥᱟᱨᱡᱚᱢ ᱯᱚᱦᱟᱭ ᱠᱚᱲᱟᱭᱮᱱᱟ᱾ ᱩᱱᱤ ᱱᱚᱣᱟ 12 ᱢᱚᱠᱟ ᱡᱟᱦᱟᱸ ᱥᱟᱹᱲᱤ ᱛᱮᱧ ᱟᱫᱮ ᱛᱟᱦᱮᱸᱫ ᱴᱷᱟᱹᱠᱩᱨ, ᱛᱮᱧ ᱠᱟᱛᱮ ᱟᱹᱜᱩ ᱞᱮᱫᱟᱭ, ᱢᱚᱴᱮ ᱢᱤᱫ ᱫᱷᱟᱣ ᱜᱮ ᱱᱩᱭᱟᱜ ᱫᱚ ᱵᱮᱫᱷᱟᱣ ᱠᱩᱲᱟᱹᱣ ᱜᱟᱱ ᱞᱮᱱᱟ, ᱩᱱ ᱢᱟᱨᱟᱝ ᱮ ᱦᱟᱨᱟ ᱟᱠᱟᱱᱟ᱾ ᱟᱨ ᱩᱱᱤ ᱡᱟᱦᱟᱸᱭ ᱠᱚᱲᱟ, ᱢᱟᱱᱮ ᱯᱤᱞᱪᱩ ᱦᱟᱲᱟᱢ, ᱩᱱᱤ ᱦᱚᱸ ᱚᱱᱟ 10 ᱢᱚᱠᱟ ᱫᱷᱩᱛᱤ ᱢᱚᱴᱮ ᱢᱤᱫ ᱫᱷᱟᱣ ᱜᱮ ᱟᱡ ᱟᱹᱪᱩᱨ ᱜᱟᱱ ᱞᱮᱱ ᱛᱟᱭᱟ, ᱱᱩᱱ ᱢᱟᱨᱟᱝ᱾ ᱮᱱᱦᱚᱸ ᱡᱚᱠᱷᱚᱱ ᱛᱤᱨᱤ ᱡᱩᱨᱤ ᱨᱮ ᱵᱟᱭ ᱜᱟᱯᱟᱱ ᱫᱟᱲᱮᱭᱟᱠᱤᱱ ᱠᱟᱱᱟ ᱞᱤᱴᱟᱹ ᱥᱮ ᱢᱟᱨᱟᱝ ᱵᱩᱨᱩ, ᱩᱱᱨᱮ ᱴᱷᱟᱹᱠᱩᱨ ᱴᱷᱮᱱ ᱴᱷᱟᱹᱠᱩᱨ ᱡᱤᱣᱤ ᱢᱮᱛᱟ ᱫᱮᱭᱟ, "ᱦᱮᱸ ᱜᱚᱸᱥᱟᱭ, ᱱᱩᱠᱤᱱ ᱛᱚ ᱟᱢᱟᱜ ᱥᱤᱨᱡᱚᱱ ᱢᱟᱹᱱᱢᱤ ᱢᱚᱧᱪᱚᱯᱩᱨᱤᱧ ᱥᱤᱨᱡᱚᱱ ᱟᱠᱟᱫ ᱠᱤᱱᱟᱹ, ᱱᱩᱠᱤᱱ ᱡᱩᱫᱤ ᱛᱤᱨᱤ ᱡᱩᱨᱤ ᱨᱮ ᱵᱟᱞᱟᱝ ᱜᱟᱯᱟᱱ ᱫᱟᱲᱮᱭᱟᱠᱤᱱᱟ, ᱛᱟᱦᱚᱞᱮ ᱯᱚᱝᱲᱟ ᱞᱟᱝ ᱯᱟᱨᱪᱟᱣ ᱠᱚᱣᱟ ᱪᱤᱠᱟᱹᱛᱮ? ᱛᱟᱦᱚᱞᱮ ᱚᱱᱟ ᱫᱷᱟᱹᱨᱛᱤᱯᱩᱨᱤ ᱠᱷᱚᱞᱚᱱᱚᱜᱼᱟ ᱪᱤᱠᱟᱹᱛᱮ? ᱢᱟᱱᱣᱟ ᱯᱚᱝᱲᱟ ᱡᱩᱫᱤ ᱵᱟᱠᱚ ᱯᱟᱨᱪᱟᱜᱼᱟ, ᱛᱤᱨᱤ ᱡᱩᱨᱤ ᱵᱟᱞᱟᱝ ᱜᱟᱯᱟᱱ ᱠᱤᱱᱟᱹ, ᱛᱟᱦᱚᱞᱮ ᱱᱚᱣᱟ ᱟᱞᱟᱝᱟᱜ ᱥᱤᱨᱡᱚᱱ ᱠᱟᱹᱢᱤ ᱵᱟᱝ ᱦᱟᱨᱟᱜ ᱵᱩᱨᱩᱜᱼᱟ᱾" ᱚᱸᱰᱮ ᱴᱷᱟᱹᱠᱩᱨᱮ ᱢᱮᱱ ᱠᱮᱫᱟ, ᱴᱷᱟᱹᱠᱩᱨ ᱡᱤᱣᱤ ᱢᱮᱱ ᱠᱮᱫᱟ, "ᱮ ᱞᱤᱴᱟᱹ, ᱢᱟᱹᱱᱢᱤ ᱟᱹᱭᱩᱨ ᱨᱮ ᱛᱚ ᱟᱢᱜᱤᱧ ᱥᱟᱢᱟᱝ ᱠᱟᱫ ᱢᱮᱭᱟ᱾ ᱥᱮᱨᱢᱟᱯᱩᱨᱤ ᱨᱮᱱᱟᱜ ᱴᱟᱹᱴᱤ ᱡᱷᱟᱹᱨᱤ ᱫᱷᱟᱨᱮ ᱨᱮ ᱱᱚᱰᱮ ᱨᱟᱹᱱᱩ ᱨᱩᱯ ᱛᱮ ᱢᱤᱫᱴᱟᱝ ᱵᱚᱸᱜᱟ ᱠᱩᱲᱤ ᱤᱧ ᱨᱚᱦᱚᱭ ᱠᱟᱫᱮᱭᱟ᱾ ᱩᱱᱤ ᱫᱚ ᱢᱤᱫᱴᱟᱝ ᱫᱟᱨᱮ ᱠᱟᱱᱟᱭ, ᱪᱟᱣᱞᱤᱭᱟ ᱢᱮᱱᱟᱜᱼᱟ, ᱴᱷᱩᱢᱯᱟᱹ ᱢᱮᱱᱟᱜᱼᱟ, ᱨᱟᱹᱱᱩ ᱨᱮᱱᱟᱜ ᱱᱚᱝᱠᱟ ᱡᱚᱲᱟ ᱢᱮᱱᱟᱜᱼᱟ᱾ ᱚᱸᱰᱮ ᱠᱷᱚᱱ ᱟᱢ ᱨᱟᱹᱱᱩ ᱟᱹᱜᱩ ᱠᱟᱛᱮᱫ ᱟᱹᱠᱤᱱ ᱛᱮ ᱨᱟᱹᱱᱩ ᱪᱟᱯᱟᱫ ᱥᱮᱬᱟ ᱟᱹᱠᱤᱱ ᱢᱮ᱾ ᱚᱱᱟ ᱨᱟᱹᱱᱩ ᱨᱮᱱᱟᱜ ᱟᱵᱚ ᱦᱟᱴ ᱥᱟᱜᱟᱫ ᱪᱟᱞᱚᱱ ᱦᱟᱺᱰᱤ ᱫᱚᱦᱚᱭ ᱢᱮ᱾ ᱱᱚᱣᱟ ᱦᱟᱺᱰᱤ ᱧᱩ ᱠᱟᱛᱮᱫ ᱟᱢ ᱟᱯᱟᱞᱮᱫ ᱛᱮ ᱧᱩᱭ ᱢᱮ᱾" ᱱᱚᱰᱮ ᱢᱤᱫᱴᱮᱱ ᱠᱟᱛᱷᱟ, ᱡᱟᱦᱟᱸ ᱫᱚᱢ ᱞᱟᱹᱭ ᱠᱮᱫᱟ ᱦᱟᱺᱰᱤ ᱫᱚᱦᱚ ᱨᱮᱱᱟᱜ ᱠᱟᱛᱷᱟ, ᱛᱚᱠᱷᱚᱱ ᱟᱹᱰᱤ ᱦᱚᱲ ᱠᱚ ᱞᱟᱹᱭ ᱮᱫᱟ ᱴᱩᱠᱩᱡ ᱢᱟ ᱵᱟᱝ ᱵᱮᱱᱟᱣ ᱠᱟᱱᱟ᱾ ᱦᱮᱸ, ᱩᱱ ᱫᱚ ᱞᱟᱲ ᱥᱟᱠᱟᱢ ᱨᱮ ᱚᱱᱟ ᱦᱟᱺᱰᱤ ᱠᱤᱱ ᱫᱚᱦᱚ ᱞᱮᱫᱟ᱾ ᱞᱟᱲ ᱥᱟᱠᱟᱢ ᱛᱟᱦᱮᱸ ᱠᱟᱱᱟ, ᱞᱟᱲ ᱥᱟᱠᱟᱢ ᱯᱚᱴᱚᱢ ᱦᱟᱺᱰᱤ ᱨᱮ ᱫᱚᱦᱚ ᱦᱩᱭ ᱞᱮᱱᱟ᱾ ᱟᱪᱪᱷᱟ᱾ ᱱᱚᱣᱟ ᱫᱚᱦᱚ ᱠᱟᱛᱮᱫ ᱱᱩᱠᱩ ᱚᱱᱮ ᱡᱟᱦᱟᱸ ᱨᱟᱹᱱᱩ ᱵᱮᱱᱟᱣ ᱮᱱᱟ, ᱨᱟᱹᱱᱩ ᱨᱮᱜᱮ ᱥᱤᱨᱡᱚᱱ ᱨᱮᱱᱟᱜ ᱠᱟᱛᱷᱟ ᱢᱮᱱᱟᱜᱼᱟ᱾ ᱨᱟᱹᱱᱩ ᱨᱮ ᱡᱟᱦᱟᱸ ᱯᱳᱭᱞᱳ ᱯᱤᱞᱪᱩ ᱦᱟᱲᱟᱢ ᱯᱤᱞᱪᱩ ᱵᱩᱲᱦᱤ ᱵᱚᱱ ᱵᱮᱱᱟᱣ ᱠᱤᱱ, ᱱᱤᱛᱚᱜ ᱦᱚᱸᱠᱚ ᱵᱮᱱᱟᱣ ᱠᱚᱜᱮᱭᱟ, ᱢᱤᱫᱴᱟᱝ ᱢᱟᱨᱟᱝ ᱢᱟᱨᱟᱝ ᱰᱷᱟᱸᱵᱚ ᱰᱷᱟᱸᱵᱚ ᱨᱟᱹᱱᱩ ᱵᱮᱱᱟᱣ ᱦᱩᱭᱩᱜᱼᱟ᱾ ᱛᱟᱦᱚᱞᱮ ᱩᱱᱠᱤᱱ ᱨᱮᱱ ᱟᱨᱚ ᱦᱚᱯᱚᱱ ᱠᱚᱫᱚ ᱱᱩᱠᱩ ᱨᱟᱹᱱᱩ ᱠᱟᱱᱟ ᱠᱚ᱾ ᱛᱟᱦᱚᱞᱮ ᱚᱱᱟ ᱵᱮᱱᱟᱣ ᱠᱟᱛᱮ ᱚᱱᱟᱨᱮ ᱧᱩ ᱦᱚᱪᱚ ᱠᱟᱛᱮ ᱱᱩᱠᱤᱱ ᱠᱤᱱ ᱵᱩᱞ ᱮᱱᱠᱷᱟᱱ, ᱛᱟᱦᱚᱞᱮ ᱫᱤᱥᱟᱹ ᱠᱤᱱ ᱟᱫ ᱠᱮᱫᱟ, ᱱᱩᱠᱤᱱ ᱢᱤᱫᱴᱷᱮᱱ ᱚᱨ ᱡᱟᱣᱨᱟ ᱦᱚᱴᱚ ᱠᱟᱫ ᱠᱤᱱ ᱛᱮ ᱱᱩᱠᱤᱱ ᱡᱤᱭᱚᱱ ᱡᱩᱦᱩᱨᱤ ᱠᱤᱱ ᱟᱹᱛᱩᱭᱮᱱᱟ᱾ ᱢᱟᱱᱮ ᱟᱹᱠᱤᱱᱟᱜ ᱨᱟᱱ ᱜᱩᱱ ᱛᱮ ᱟᱵᱚ ᱟᱹᱠᱤᱱᱟᱜ ᱢᱤᱫᱴᱟᱝ ᱡᱤᱣᱤ ᱨᱮᱱᱟᱜ ᱡᱩᱦᱟᱹᱨ ᱥᱮᱴᱮᱨ ᱮᱱᱟ᱾ ᱢᱟᱱᱮ ᱚᱱᱟᱛᱮ ᱟᱵᱚ ᱡᱚᱠᱷᱚᱱ ᱦᱟᱺᱰᱤ ᱵᱚᱱ ᱵᱚᱸᱜᱟᱭᱟ, ᱦᱟᱺᱰᱤ ᱧᱩᱛᱩᱢ ᱛᱮ ᱵᱚᱸᱜᱟ ᱵᱟᱹᱱᱩᱜ ᱛᱟᱵᱚᱱᱟ᱾ ᱟᱵᱚ ᱨᱟᱱ ᱨᱮᱱᱟᱜ ᱠᱩᱥᱟᱹᱞᱛᱟ ᱧᱩᱛᱩᱢ ᱛᱮᱵᱚᱱ ᱵᱚᱸᱜᱟᱭᱟ᱾ ᱡᱮ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱪᱟᱠᱟ ᱦᱟᱺᱰᱤ ᱧᱩᱛᱩᱢ ᱛᱮ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱢᱮ ᱜᱚᱸᱥᱟᱭ᱾ ᱱᱚᱣᱟ ᱧᱩᱛᱩᱢ ᱱᱩᱠᱤᱱ ᱵᱩᱞ ᱠᱚᱜ, ᱵᱷᱤᱸᱫᱟᱹᱲ ᱠᱚᱜ, ᱛᱤᱨᱤ ᱡᱩᱨᱤ ᱠᱤᱱ ᱜᱟᱯᱟᱱ ᱠᱚᱜ ᱢᱟ ᱜᱚᱸᱥᱟᱭ᱾ ᱱᱚᱜᱼᱚᱭ ᱡᱮ ᱵᱟᱸᱠᱷᱮᱲ ᱦᱚᱪᱚᱭᱮ ᱠᱟᱱᱟᱭ ᱞᱤᱴᱟᱹ ᱢᱟᱨᱟᱝ, ᱯᱤᱞᱪᱩ ᱦᱟᱲᱟᱢ ᱵᱟᱸᱠᱷᱮᱲ, ᱚᱱᱟ ᱨᱮᱜᱮ ᱦᱟᱺᱰᱤ ᱨᱮᱱᱟᱜ ᱱᱚᱣᱟ ᱠᱟᱛᱷᱟ ᱢᱮᱱᱟᱜᱼᱟ᱾ ᱟᱫᱚ ᱚᱱᱠᱟᱛᱮ ᱱᱚᱣᱟ ᱦᱟᱺᱰᱤ ᱧᱩ ᱛᱮ ᱟᱹᱠᱤᱱᱟᱜ ᱵᱚᱭᱦᱟ ᱥᱟᱹᱜᱟᱹᱭ ᱨᱮ ᱯᱷᱟᱹᱣᱩᱞ ᱠᱟᱛᱮ ᱮᱱᱦᱤᱞᱳᱜ ᱯᱟᱹᱨᱠᱟᱹᱣ ᱦᱚᱪᱚ ᱞᱮᱫ ᱵᱚᱱ ᱠᱷᱟᱹᱛᱤᱨ ᱛᱮ ᱦᱟᱯᱲᱟᱢ ᱠᱚ ᱛᱤᱱ ᱨᱮᱜᱮ ᱠᱚ ᱧᱩᱢᱟ, ᱩᱱ ᱥᱚᱢᱚᱭ ᱜᱮ ᱦᱟᱺᱰᱤ ᱨᱮᱱᱟᱜ ᱪᱚᱞ ᱢᱮᱱᱟᱜᱼᱟ᱾ ᱟᱨ ᱚᱱᱟ ᱦᱟᱺᱰᱤ ᱪᱚᱞ ᱢᱟᱱᱮ ᱟᱵᱚ ᱢᱟᱨᱟᱝ ᱵᱩᱨᱩ ᱮᱢᱟᱭ ᱜᱮ, ᱩᱱᱤ ᱜᱮ ᱟᱹᱭᱩᱨ ᱞᱮᱫᱟᱭ᱾ ᱟᱡ ᱡᱚᱠᱷᱚᱱ ᱵᱟᱭ ᱧᱩ ᱞᱮᱠᱷᱟᱱ ᱛᱚ ᱦᱟᱸᱜ ᱟᱹᱠᱤᱱ ᱵᱟᱹᱠᱤᱱ ᱧᱩᱭᱮᱫᱟ᱾ ᱱᱩᱭ ᱫᱚ ᱟᱡ ᱠᱤᱱ ᱟᱭᱳ ᱟᱡ ᱜᱮ ᱵᱟᱵᱟ, ᱩᱱᱤ ᱡᱟᱭ ᱡᱚᱢᱟ ᱚᱱᱟ ᱠᱤᱱ ᱡᱚᱢ ᱠᱟᱫᱟ, ᱩᱱᱤ ᱡᱟᱭ ᱧᱩᱭᱮᱫᱟ ᱚᱱᱟ ᱠᱤᱱ ᱧᱩᱭᱮᱫᱟ᱾ ᱚᱱᱟᱛᱮ ᱟᱯᱟᱞᱮᱫ ᱛᱮ ᱟᱡ ᱮ ᱧᱩ ᱞᱮᱫᱟ ᱟᱨ ᱩᱱᱠᱤᱱᱮ ᱧᱩ ᱦᱚᱪᱚ ᱞᱮᱫ ᱠᱤᱱ ᱛᱮ, ᱵᱩᱞ ᱠᱮᱫ ᱠᱤᱱ ᱛᱮ ᱦᱟᱺᱰᱤ ᱨᱮᱱᱟᱜ ᱪᱚᱞ ᱦᱮᱡ ᱟᱠᱟᱱᱟ᱾ ᱚᱱᱟᱛᱮ ᱟᱵᱚᱣᱟᱜ ᱱᱚᱣᱟ ᱦᱟᱯᱲᱟᱢ ᱠᱚᱣᱟᱜ ᱠᱟᱹᱢᱤ ᱨᱮ ᱦᱟᱺᱰᱤ ᱞᱟᱜᱟᱜᱼᱟ, ᱡᱮᱣᱮᱫ ᱵᱚᱸᱜᱟᱜ ᱠᱟᱹᱢᱤ ᱨᱮ ᱦᱟᱺᱰᱤ ᱵᱟᱝ ᱞᱟᱜᱟᱜᱼᱟ᱾ ᱟᱵᱚ ᱡᱮ ᱦᱟᱺᱰᱤ ᱵᱩᱞ ᱡᱟᱹᱛᱤ ᱠᱟᱱᱟ ᱵᱚᱱ, ᱱᱚᱣᱟ ᱠᱟᱛᱷᱟ ᱟᱵᱚ ᱫᱩᱨᱱᱟᱢ ᱢᱮᱱᱟᱜᱼᱟ, ᱟᱵᱚ ᱵᱟᱝ ᱠᱟᱱᱟ ᱵᱚᱱ᱾ ᱮᱠᱫᱚᱢ, ᱮᱠᱫᱚᱢ᱾ ᱱᱚᱜᱼᱚ ᱱᱚᱣᱟ ᱠᱟᱛᱷᱟ᱾ ᱟᱵᱚ ᱠᱟᱨᱟᱢ ᱡᱟᱦᱟᱸ ᱨᱮ ᱵᱚᱸᱜᱟᱜᱼᱟ, ᱠᱟᱨᱟᱢ ᱵᱚᱸᱜᱟ ᱨᱮ ᱦᱟᱺᱰᱤ ᱧᱩᱛᱩᱢ ᱜᱮ ᱵᱟᱝ ᱧᱩᱛᱩᱢᱟ᱾ ᱮᱠᱫᱚᱢ᱾ ᱱᱚᱜᱼᱚ ᱱᱚᱣᱟ ᱠᱟᱛᱷᱟ᱾ ᱮᱠᱫᱚᱢ᱾ ᱦᱟᱺᱰᱤ ᱢᱤᱫᱴᱮᱱ ᱟᱵᱚᱱᱟᱜ ᱥᱤᱨᱡᱚᱱᱤᱭᱟᱹ, ᱢᱟᱱᱮ ᱵᱤᱜᱽᱜᱟᱱᱤᱠ ᱯᱚᱫᱽᱫᱷᱚᱛᱤ ᱠᱟᱱ ᱛᱟᱵᱚᱱᱟ᱾ ᱱᱤᱭᱟᱹ ᱟᱹᱰᱤ ᱦᱚᱲ ᱵᱟᱠᱚ ᱵᱩᱡᱽ ᱮᱫᱟ, ᱟᱹᱰᱤ ᱦᱚᱲ ᱠᱚ ᱞᱟᱹᱭ ᱮᱫᱟ, ᱦᱟᱺᱰᱤ ᱵᱚᱱᱫᱚ ᱠᱟᱛᱮ ᱫᱟᱜ ᱛᱮ ᱡᱟᱦᱟᱸ ᱜᱮ ᱠᱟᱹᱢᱤ ᱫᱚᱨᱠᱟᱨᱚᱜ ᱠᱟᱱᱟ᱾ ᱱᱤᱭᱟᱹ ᱢᱟᱱᱮ ᱥᱤᱨᱡᱚᱱᱤᱭᱟᱹ ᱥᱮ ᱟᱵᱚ ᱡᱮ, ᱞᱟᱹᱭ ᱜᱟᱱᱚᱜᱼᱟ, ᱡᱟᱦᱟᱸ ᱠᱚ ᱞᱟᱹᱭ ᱮᱫᱟ ᱢᱤᱫᱴᱮᱱ ᱫᱚ ᱥᱟᱱᱛᱟᱲ ᱥᱮ ᱟᱹᱫᱤᱵᱟᱹᱥᱤ ᱫᱚ ᱱᱩᱠᱩ ᱫᱚ ᱟᱹᱫᱤᱢᱚᱛᱛᱚ ᱠᱟᱱᱟ ᱠᱚ, ᱟᱹᱫᱤᱢᱚᱛᱛᱚ ᱢᱮᱱᱟᱜ ᱛᱟᱠᱚᱣᱟ᱾ ᱚᱠᱟ ᱠᱷᱚᱱ ᱪᱮᱫ ᱨᱮᱦᱮᱫ ᱛᱮ ᱨᱟᱱᱩ ᱵᱮᱱᱟᱣ ᱠᱟᱛᱮ ᱢᱤᱫᱴᱮᱱ ᱦᱟᱺᱰᱤ ᱫᱚᱦᱚ ᱠᱟᱛᱮ ᱢᱤᱫᱴᱮᱱ ᱨᱟᱥᱟ ᱵᱮᱱᱟᱜ ᱠᱟᱱᱟ, ᱚᱱᱟ ᱦᱚᱸ ᱢᱤᱫᱴᱮᱱ ᱥᱮᱱᱤᱴᱟᱭᱡᱟᱨ ᱨᱮ ᱞᱟᱜᱟᱜ ᱠᱟᱱᱟ, ᱟᱜᱮᱢ ᱞᱟᱹᱭ ᱞᱮᱫᱟ᱾ ᱛᱚ ᱱᱤᱭᱟᱹ ᱢᱤᱫᱴᱮᱱ ᱵᱳᱭᱜᱟᱱᱤᱠ ᱯᱚᱫᱽᱫᱷᱚᱛᱤ ᱟᱵᱚ ᱥᱟᱱᱛᱟᱲ ᱠᱚ ᱢᱩᱫᱽᱨᱮ ᱢᱮᱱᱟᱜᱼᱟ᱾ ᱟᱹᱰᱤ ᱵᱤᱜᱽᱜᱟᱱᱤ ᱱᱤᱭᱟᱹ ᱵᱟᱠᱚ ᱥᱟᱵ ᱫᱟᱲᱮ ᱠᱟᱣᱫᱟ ᱠᱚ ᱡᱮ ᱪᱮᱫ ᱛᱮ ᱛᱮᱭᱟᱨ ᱮᱱᱟ ᱱᱤᱭᱟᱹ, ᱡᱟᱦᱟᱸ ᱫᱚ ᱚᱱᱟ ᱨᱟᱥᱟ ᱠᱚ ᱢᱮᱛᱟᱜ ᱠᱟᱱᱟ, ᱨᱟᱥᱟ ᱟᱹᱰᱤ ᱢᱟᱨᱟᱝ ᱢᱤᱫᱴᱮᱱ ᱮᱞᱠᱳᱦᱚᱞ ᱞᱮᱠᱟ ᱯᱚᱨᱡᱟᱭ ᱨᱮ, ᱡᱟᱦᱟᱸ ᱫᱚ ᱥᱮᱱᱤᱴᱟᱭᱡᱟᱨ ᱞᱮᱫ ᱜᱮᱭᱟᱢ, ᱥᱟᱛᱮ ᱥᱮ ᱞᱟᱦᱟᱨᱮᱢ ᱞᱟᱹᱭ ᱵᱟᱲᱟ ᱠᱟᱫᱟ᱾ ᱚᱸᱰᱮ ᱡᱮ ᱟᱵᱚᱱᱟᱜ ᱵᱤᱜᱽᱜᱟᱱ ᱯᱚᱱᱛᱷᱟ ᱠᱤ ᱯᱚᱫᱽᱫᱷᱚᱛᱤ ᱠᱤ ᱵᱟᱹᱜᱤ ᱠᱟᱱ ᱛᱟᱵᱚᱱᱟ, ᱟᱹᱰᱤ ᱦᱚᱲ ᱠᱚ ᱞᱟᱹᱭ ᱫᱟᱜ ᱛᱮ ᱥᱮ ᱦᱟᱺᱰᱤ ᱵᱚᱱᱫᱚ ᱦᱩᱭᱩᱜ ᱛᱟᱵᱚᱱᱟ᱾ ᱧᱩᱭ ᱫᱟᱵᱚᱱ ᱴᱩᱠᱩᱡ ᱴᱩᱠᱩᱡ, ᱚᱠᱟᱨᱮ ᱵᱟᱵᱚ ᱞᱟᱹᱭ ᱫᱟ ᱡᱮ ᱯᱷᱩᱲᱩᱜ ᱛᱮᱵᱚᱱ, ᱯᱷᱩᱲᱩᱜ ᱛᱮ ᱩᱭᱩᱜᱟᱵᱚᱱ, ᱟᱫᱚ ᱴᱩᱠᱩᱡ ᱛᱮ ᱵᱟᱹᱴᱤᱢ ᱥᱚᱞᱚᱝ ᱡᱚᱲᱚᱜ ᱠᱟᱱᱟ, ᱥᱮ ᱟᱵᱚᱱᱟᱜ ᱵᱷᱩᱞ ᱠᱟᱱᱟ ᱛᱚ᱾ ᱚᱱᱟ ᱦᱟᱺᱰᱤ ᱫᱚ ᱥᱮ ᱵᱳᱭᱜᱟᱱᱤᱠ ᱯᱚᱫᱽᱫᱷᱚᱛᱤ ᱤᱥᱤᱱ ᱡᱟ ᱨᱟᱱᱩ ᱦᱟᱺᱰᱤ ᱵᱮᱱᱟᱜ ᱠᱟᱱᱟ, ᱱᱤᱭᱟᱹ ᱪᱮᱫ ᱵᱷᱩᱞ ᱠᱟᱱᱟ ᱛᱟᱦᱚᱞᱮ? ᱦᱮᱸ, ᱠᱟᱛᱷᱟ ᱦᱩᱭᱩᱜ ᱠᱟᱱᱟ, ᱟᱵᱚ ᱦᱟᱺᱰᱤ ᱢᱤᱫᱴᱟᱝ ᱟᱵᱚᱣᱟᱜ, ᱟᱵᱚ ᱦᱚᱲ ᱦᱚᱯᱚᱱᱟᱜ ᱥᱟᱹᱨᱤ ᱫᱷᱚᱨᱚᱢ ᱨᱮᱱᱟᱜ, ᱥᱟᱱᱛᱟᱲ ᱡᱟᱹᱛᱤᱭᱟᱜ, ᱟᱵᱚ ᱡᱚᱢᱥᱤᱢ ᱵᱤᱱᱛᱤ ᱨᱮᱱᱟᱜ ᱦᱤᱸᱥ ᱨᱮ ᱢᱤᱫᱴᱟᱝ ᱟᱥᱪᱚᱨᱡᱚ ᱵᱳᱭᱜᱟᱱᱤᱠ ᱟᱵᱤᱥᱠᱟᱨ ᱠᱟᱱᱟ᱾ ᱮᱠᱫᱚᱢ᱾ ᱱᱚᱣᱟ ᱟᱵᱤᱥᱠᱟᱨ ᱯᱚᱨᱚᱢᱯᱚᱨᱟ ᱟᱵᱚᱨᱮᱱ ᱜᱚᱜᱚ ᱠᱚ ᱛᱟᱞᱟᱨᱮ ᱱᱚᱣᱟ ᱱᱤᱛᱚᱜ ᱯᱚᱨᱚᱢᱯᱚᱨᱟ ᱦᱮᱡ ᱤᱫᱤ ᱟᱠᱟᱱ ᱜᱮᱭᱟ᱾ ᱚᱠᱟ ᱨᱮᱦᱮᱫ ᱨᱮᱱᱟᱜ ᱪᱮᱫ ᱜᱩᱱ ᱢᱮᱱᱟᱜᱼᱟ, ᱚᱠᱟ ᱨᱮᱦᱮᱫ ᱛᱮ ᱛᱤᱱᱟᱹᱜ ᱜᱩᱱ ᱱᱚᱣᱟ ᱨᱮ ᱦᱟᱺᱰᱤ ᱦᱩᱭᱩᱜᱼᱟ, ᱱᱚᱣᱟ ᱨᱮᱱᱟᱜ ᱡᱟᱦᱟᱸ ᱪᱮᱫ ᱠᱚᱢᱯᱳᱡᱤᱥᱚᱱ ᱢᱮᱱᱟᱜᱼᱟ, ᱱᱚᱣᱟ ᱨᱮᱱᱟᱜ ᱚᱠᱟ ᱞᱮᱠᱟ ᱮᱞᱠᱳᱦᱚᱞᱤᱠ ᱯᱷᱚᱨᱢᱮᱥᱚᱱ ᱨᱮᱱᱟᱜ ᱱᱚᱣᱟ ᱨᱮᱱᱟᱜ ᱢᱤᱫᱴᱟᱝ ᱴᱮᱠᱱᱳᱞᱚᱡᱤ ᱢᱮᱱᱟᱜᱼᱟ, ᱱᱚᱣᱟ ᱟᱵᱚᱨᱮᱱ ᱡᱟᱦᱟᱸᱭ ᱵᱟᱵᱟ ᱟᱭᱳ, ᱢᱟᱢᱟ ᱟᱭᱳ ᱛᱟᱠᱚ, ᱜᱚᱜᱚ, ᱵᱩᱰᱤ ᱜᱚ ᱛᱟᱠᱚ, ᱡᱟᱭ ᱫᱤᱫᱤ ᱛᱟᱠᱚ, ᱱᱩᱠᱩ ᱱᱚᱣᱟ ᱠᱚ ᱵᱟᱲᱟᱭᱟ᱾ ᱠᱷᱚᱱᱛᱟ ᱛᱮ, ᱠᱩᱰᱤ ᱛᱮ, ᱠᱟᱹᱠᱷᱩᱣᱟᱹ ᱛᱮ ᱞᱟ ᱟᱹᱜᱩ ᱠᱟᱛᱮ ᱱᱚᱣᱟ ᱠᱚᱢᱯᱳᱡᱤᱥᱚᱱ ᱴᱷᱤᱠ ᱠᱚ ᱵᱮᱱᱟᱣᱟ᱾ ᱱᱚᱣᱟ ᱨᱟᱹᱱᱩ ᱫᱚᱦᱚ ᱨᱮᱜᱮ ᱠᱚ ᱵᱩᱡᱟ ᱱᱚᱣᱟ ᱨᱟᱹᱱᱩ ᱥᱤᱵᱤᱞᱚᱜᱼᱟ ᱥᱮ ᱵᱟᱝ, ᱩᱫ ᱦᱩᱭᱱᱟ ᱥᱮ ᱵᱟᱝ ᱩᱫ ᱞᱮᱱᱟ᱾ ᱱᱚᱣᱟ ᱨᱟᱹᱱᱩ ᱨᱮ ᱫᱚᱦᱚ ᱠᱟᱛᱮ ᱪᱟᱠᱷᱟ ᱠᱟᱛᱮ ᱠᱚ ᱧᱮᱞᱟ ᱱᱚᱣᱟ ᱫᱚ ᱦᱤᱭᱩᱢᱮᱱ ᱠᱚᱱᱡᱟᱢᱥᱚᱱ ᱨᱮ ᱜᱟᱱᱚᱜᱼᱟ ᱥᱮ ᱵᱟᱭ ᱜᱟᱱᱚᱜᱼᱟ᱾ ᱱᱚᱜᱼᱚ ᱱᱚᱣᱟ ᱡᱮ ᱮᱞᱠᱳᱦᱚᱞᱤᱠ ᱯᱷᱚᱨᱢᱮᱥᱚᱱ ᱛᱮᱭᱟᱨᱚᱜ ᱠᱟᱱ ᱫᱚ, ᱡᱟᱦᱟᱸ ᱫᱟᱠᱟ ᱛᱮᱦᱮᱧ ᱠᱷᱚᱱ ᱟᱵᱚ ᱢᱤᱫ ᱵᱮᱲᱟ ᱵᱟᱵᱚᱱ ᱡᱚᱢ ᱞᱮᱠᱷᱟᱱ ᱦᱟᱱᱟ ᱵᱮᱲᱟ ᱛᱮ ᱥᱮᱭᱟᱜᱼᱟ, ᱵᱟᱥᱠᱮ ᱠᱟᱛᱮ ᱥᱮᱭᱟᱜᱼᱟ, ᱱᱚᱣᱟ ᱫᱟᱠᱟ ᱨᱮ ᱦᱟᱺᱰᱤ ᱨᱮᱱᱟᱜ ᱨᱟᱹᱱᱩ ᱥᱤᱯᱤ ᱠᱟᱛᱮ ᱫᱚᱦᱚ ᱞᱮᱠᱷᱟᱱ ᱫᱚ ᱟᱨᱚ ᱢᱤᱫ ᱪᱟᱸᱫᱚ ᱫᱷᱩᱨᱤᱭᱟᱹ ᱦᱤᱭᱩᱢᱮᱱ ᱠᱚᱱᱡᱟᱢᱥᱚᱱ ᱨᱮ ᱱᱚᱜᱼᱚ ᱱᱚᱣᱟ ᱟᱵᱚ ᱛᱟᱦᱮᱱᱟ᱾ ᱱᱚᱜᱼᱚ ᱱᱟ ᱡᱮ ᱮᱞᱠᱳᱦᱚᱞᱤᱠ ᱯᱷᱚᱨᱢᱮᱥᱚᱱ ᱨᱮ ᱟᱵᱚᱣᱟᱜ ᱧᱮᱞ ᱟᱠᱟᱱᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱡᱚᱠᱷᱚᱱ ᱟᱵᱚ ᱦᱚᱯᱚᱱ ᱠᱚ ᱦᱩᱭᱩᱜ ᱞᱮᱱᱟ, ᱱᱩᱠᱩᱣᱟᱜ ᱡᱚᱠᱷᱚᱱ ᱱᱟᱹᱲ ᱜᱮᱫ ᱞᱮᱱᱟ, ᱱᱚᱣᱟ ᱱᱟᱹᱲ ᱜᱮᱫ ᱨᱮ ᱱᱚᱜᱼᱚᱭ ᱥᱮᱨᱢᱟᱯᱩᱨᱤ ᱠᱷᱚᱱᱟᱜ ᱞᱤᱴᱟᱹ ᱴᱷᱟᱹᱠᱩᱨ ᱱᱩᱭ ᱞᱤᱴᱟᱹ ᱟᱹᱜᱩ ᱞᱮᱫᱟ, ᱥᱟᱨᱮ ᱟᱹᱜᱩ ᱞᱮᱫᱟ, ᱫᱷᱚᱨᱚᱢᱟᱜ ᱥᱟᱨᱮ ᱟᱹᱜᱩ ᱞᱮᱫᱟ᱾ ᱥᱟᱨ ᱟᱹᱜᱩ ᱠᱟᱛᱮ ᱱᱚᱜᱼᱚ ᱱᱚᱣᱟ ᱥᱟᱨ ᱡᱟᱦᱟᱸ ᱦᱟᱺᱰᱤ ᱯᱤᱞᱪᱩ ᱵᱩᱲᱦᱤ ᱫᱚᱦᱚ ᱦᱚᱪᱚ ᱞᱮᱫᱮ ᱫᱚ, ᱱᱚᱜᱼᱚ ᱱᱚᱣᱟᱛᱮ ᱥᱮᱱᱤᱴᱟᱭᱡᱮᱥᱚᱱ ᱦᱩᱭ ᱞᱮᱱᱟ, ᱚᱱᱟ ᱥᱟᱨ ᱟᱹᱨᱩᱵ ᱞᱟᱹᱜᱤᱫ ᱦᱟᱺᱰᱤ ᱫᱚᱦᱚ ᱞᱮᱱᱟ, ᱚᱱᱟᱛᱮ ᱜᱮᱫ ᱞᱮᱱᱟ᱾ ᱛᱟᱦᱚᱞᱮ ᱱᱚᱜᱼᱚ ᱱᱚᱣᱟ ᱦᱟᱺᱰᱤ ᱛᱮᱦᱮᱧ ᱡᱩᱫᱤ ᱟᱵᱚ ᱥᱚᱢᱟᱡᱽ ᱨᱮ ᱪᱟᱵᱟᱭᱮᱱ ᱛᱟᱵᱚᱱᱟ, ᱛᱟᱦᱚᱞᱮ ᱟᱵᱚᱣᱟᱜ ᱡᱚᱢᱥᱤᱢ ᱵᱤᱱᱛᱤ ᱠᱚᱨᱮ ᱵᱚᱱ ᱪᱟᱵᱟᱭᱮᱱᱟ᱾ ᱡᱚᱢᱥᱤᱢ ᱵᱤᱱᱛᱤ ᱡᱩᱫᱤ ᱪᱟᱵᱟᱭᱮᱱ ᱛᱟᱵᱚᱱᱟ, ᱟᱵᱚ ᱡᱟᱹᱛᱤ ᱵᱚᱱ ᱢᱩᱪᱟᱹᱫ ᱮᱱᱟ᱾ ᱟᱵᱚ ᱦᱟᱺᱰᱤ ᱨᱮᱜᱮ ᱟᱵᱚᱣᱟᱜ ᱥᱟᱱᱛᱟᱲ ᱡᱟᱹᱛᱤᱭᱟᱜ ᱫᱷᱚᱨᱚᱢ ᱨᱮᱱᱟᱜ ᱢᱤᱫᱴᱟᱝ ᱨᱟᱸᱫᱟ ᱢᱮᱱᱟᱜᱼᱟ᱾ ᱦᱟᱺᱰᱤ ᱫᱚ ᱢᱤᱫᱴᱟᱝ ᱥᱚᱢᱚᱭ ᱞᱤᱴᱟᱹᱭ ᱢᱮᱱ ᱠᱮᱫᱟ, ᱩᱱ ᱥᱚᱢᱚᱭ ᱟᱯᱮ ᱵᱩᱞ ᱠᱟᱛᱮ ᱱᱚᱣᱟ ᱛᱤᱨᱤ ᱡᱩᱨᱤ ᱨᱤᱧ ᱜᱟᱯᱟᱱ ᱞᱮᱫ ᱯᱮᱭᱟ, ᱥᱮ ᱟᱵᱮᱱᱤᱧ ᱜᱟᱯᱟᱱ ᱞᱮᱫ ᱯᱮᱭᱟ᱾ ᱡᱚᱠᱷᱚᱱ ᱢᱟᱱᱣᱟ ᱵᱷᱟᱵᱽ ᱨᱮ ᱢᱟᱹᱱᱢᱤᱭ ᱟᱹᱜᱩ ᱠᱮᱫ ᱠᱚᱣᱟ, ᱚᱸᱰᱮ ᱞᱤᱴᱟᱹᱭ ᱢᱮᱱ ᱠᱮᱫᱟ, ᱦᱟᱺᱰᱤ ᱫᱚ ᱟᱫᱚ ᱟᱞᱚᱯᱮ ᱧᱩᱭᱟ᱾ ᱱᱚᱣᱟ ᱫᱚ ᱧᱩᱭ ᱞᱟᱹᱜᱤᱫ ᱫᱚ ᱵᱟᱝ, ᱱᱚᱣᱟ ᱫᱚ ᱦᱟᱯᱲᱟᱢ ᱠᱚ ᱪᱚᱰᱚᱨ ᱟᱠᱚ ᱞᱟᱹᱜᱤᱫ᱾ ᱚᱱᱟᱛᱮ ᱯᱷᱩᱲᱩᱜ ᱛᱮ ᱟᱵᱚ ᱦᱟᱺᱰᱤ ᱪᱚᱰᱚᱨ ᱠᱟᱛᱮ ᱚᱱᱟ ᱵᱚᱸᱜᱟ ᱥᱟᱨᱮᱡ ᱠᱟᱹᱴᱤᱡ ᱵᱚᱱ ᱧᱩᱣᱟᱜᱼᱟ᱾ ᱟᱵᱚᱨᱮᱱ ᱡᱟᱦᱟᱸᱭ ᱜᱚᱜᱚ ᱠᱚ ᱦᱟᱺᱰᱤ ᱵᱟᱠᱚ ᱧᱩᱭᱟ, ᱟᱵᱚ ᱡᱟᱦᱮᱨ ᱮᱨᱟ ᱦᱟᱺᱰᱤ ᱵᱟᱭ ᱧᱩᱭᱟ᱾ ᱟᱵᱚ ᱚᱱᱟᱛᱮ ᱚᱲᱟᱜ ᱨᱮ, ᱡᱟᱦᱟᱸᱭ ᱚᱲᱟᱜ ᱨᱮ ᱟᱵᱚ ᱜᱚᱜᱚ ᱠᱚ ᱦᱟᱺᱰᱤ ᱠᱚ ᱧᱩ ᱠᱮᱫᱟ, ᱚᱱᱟ ᱥᱚᱝᱥᱟᱨ ᱫᱚ ᱢᱮᱱᱠᱷᱟᱱ ᱟᱫᱚ ᱚᱱᱟ ᱫᱚ ᱰᱟᱢᱟᱰᱳᱞ ᱮᱱᱟ᱾ ᱛᱚ ᱚᱱᱟᱛᱮ ᱦᱟᱺᱰᱤ ᱠᱚ ᱫᱚᱦᱚᱭᱟ, ᱜᱚᱜᱚ ᱠᱚ ᱫᱚᱦᱚᱭᱟ, ᱦᱟᱺᱰᱤ ᱫᱚᱦᱚ ᱨᱮᱱᱟᱜ ᱱᱮᱢᱟᱪᱟᱨ ᱢᱮᱱᱟᱜᱼᱟ᱾ ᱢᱤᱫᱴᱟᱝ ᱦᱟᱺᱰᱤ ᱨᱮᱱᱟᱜ, ᱢᱤᱫᱴᱟᱝ ᱴᱩᱠᱩᱡ ᱨᱮᱱᱟᱜ ᱦᱟᱺᱰᱤ, ᱵᱚᱸᱜᱟ ᱦᱟᱺᱰᱤ ᱢᱚᱴᱮ ᱢᱤᱫ ᱫᱷᱟᱣ ᱜᱮ ᱫᱚᱦᱚᱜᱼᱟ᱾ ᱡᱟᱦᱟᱸ ᱴᱩᱠᱩᱡ ᱨᱮ ᱦᱮᱸᱫᱮ ᱫᱟᱜᱽ ᱵᱟᱝ ᱛᱟᱦᱮᱱᱟ, ᱚᱱᱟ ᱴᱩᱠᱩᱡ ᱨᱮ ᱫᱚᱦᱚᱜᱼᱟ᱾ ᱡᱚᱠᱷᱚᱱ ᱱᱮᱢᱟᱪᱟᱨ ᱠᱟᱛᱮ ᱦᱟᱺᱰᱤ, ᱵᱚᱸᱜᱟ ᱦᱟᱺᱰᱤ ᱫᱚᱦᱚᱜᱼᱟ, ᱟᱵᱚ ᱜᱚᱜᱚ ᱦᱚᱲ ᱩᱢ ᱯᱷᱟᱨᱪᱟ ᱠᱟᱛᱮ, ᱱᱚᱣᱟ ᱟᱵᱚ ᱦᱚᱲ ᱥᱚᱸᱜᱮ ᱵᱟᱝ ᱨᱚᱲ ᱠᱟᱛᱮ, ᱱᱚᱣᱟ ᱫᱚᱦᱚ ᱥᱟᱹᱛ ᱠᱟᱛᱮ ᱛᱚᱵᱮ ᱮᱱᱟᱝ ᱮᱴᱟᱜ ᱠᱟᱹᱢᱤᱭᱟ ᱥᱮ ᱛᱚᱵᱮᱭ ᱡᱚᱢ ᱧᱩᱭᱟ᱾ ᱢᱤᱫ ᱫᱷᱟᱨᱮ ᱨᱮ ᱫᱚᱦᱚ ᱠᱟᱜᱼᱟ, ᱡᱟᱛᱮ ᱦᱚᱲ ᱵᱟᱠᱚ ᱡᱚᱴᱮᱫ ᱫᱟᱲᱮᱭᱟᱜ ᱢᱟ, ᱵᱷᱤᱛᱟᱹᱨ ᱠᱚᱬ ᱨᱮᱠᱚ ᱫᱚᱦᱚ ᱠᱟᱜᱼᱟ᱾ ᱛᱟᱦᱚᱞᱮ ᱱᱚᱜᱼᱚ ᱱᱚᱝᱠᱟ ᱦᱟᱺᱰᱤ ᱢᱤᱫᱴᱟᱝ ᱥᱟᱭᱮᱱᱴᱤᱯᱷᱤᱠ ᱟᱵᱚᱣᱟᱜ ᱢᱤᱫᱴᱟᱝ ᱚᱛᱤ ᱟᱥᱪᱚᱨᱡᱚ ᱟᱵᱤᱥᱠᱟᱨ ᱠᱟᱱᱟ᱾ ᱱᱚᱜᱼᱚ ᱱᱚᱣᱟ ᱠᱟᱛᱷᱟ᱾ ᱮᱠᱫᱚᱢ ᱡᱟᱦᱟᱸ ᱠᱟᱛᱷᱟ ᱨᱮ ᱦᱮᱡ ᱮᱱᱟ, ᱡᱟᱦᱟᱸ ᱫᱚ ᱡᱟᱦᱮᱨ ᱨᱮ ᱟᱭᱢᱟ ᱴᱚᱴᱷᱟ ᱨᱮ ᱫᱤᱥᱚᱜ ᱠᱟᱱᱟ ᱦᱟᱺᱰᱤ ᱠᱚ ᱤᱫᱤᱭᱮᱫᱟ, ᱡᱟᱦᱟᱸ ᱫᱚ ᱵᱩᱞᱚᱜ ᱠᱟᱱ ᱛᱟᱠᱚ ᱡᱟᱦᱮᱨ ᱨᱮ ᱯᱚᱵᱤᱛᱨᱚᱛᱚᱢᱚ, ᱡᱟᱦᱟᱸ ᱫᱚ ᱡᱟᱦᱮᱨ ᱨᱮ ᱦᱟᱺᱰᱤ ᱵᱟᱭ ᱠᱩᱥᱤᱭᱟᱜᱼᱟᱭ, ᱚᱸᱰᱮ ᱵᱚᱱ ᱤᱫᱤ ᱠᱟᱛᱮ ᱵᱚᱱ ᱵᱚᱸᱜᱟᱭᱮᱫ ᱛᱮ ᱡᱟᱦᱮᱨ ᱵᱚᱱ ᱟᱵᱚᱱᱟᱜ ᱫᱷᱚᱨᱚᱢ ᱥᱛᱷᱟᱱ ᱟᱵᱚ ᱜᱮᱵᱚᱱ ᱵᱟᱹᱲᱤᱡ ᱮᱫᱟ, ᱢᱤᱫ ᱞᱮᱠᱟ ᱞᱟᱹᱭ ᱜᱟᱱᱚᱜᱼᱟ᱾ ᱚᱱᱟ ᱤᱫᱤ ᱠᱟᱛᱮ ᱚᱲᱮ ᱚᱨᱯᱟᱛ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱥᱟᱶ ᱩᱴᱤ ᱩᱴᱤ ᱠᱟᱛᱷᱟᱧ ᱥᱟᱵ ᱨᱟᱠᱟᱵ ᱨᱮᱱᱟᱜ ᱪᱮᱥᱴᱟ ᱞᱮᱫᱟ, ᱚᱱᱟ ᱦᱚᱸ ᱚᱱᱟ ᱩᱴᱤ ᱩᱴᱤ ᱛᱮᱞᱟᱭ ᱮᱢ ᱟᱠᱟᱫ ᱛᱟᱵᱚᱱᱟᱭ᱾ ᱟᱨ ᱟᱹᱰᱤ ᱟᱹᱰᱤ ᱥᱟᱨᱦᱟᱣ ᱟᱨ ᱜᱩᱨᱩ ᱵᱟᱵᱟ ᱡᱚᱦᱟᱨ ᱜᱮ᱾ ᱦᱮᱸ, ᱡᱚᱦᱟᱨ ᱜᱚᱸᱥᱟᱭ ᱢᱟᱨᱟᱝ᱾